ᱛᱚ ᱤᱧ ᱢᱤᱱᱟᱹᱧᱟ ᱠᱮᱱᱫᱩᱡᱷᱚᱨ ᱨᱮᱱᱟᱜ ᱰᱤᱯᱟᱥᱟᱦᱤ᱾ ᱥᱟᱱᱟᱢ ᱦᱚᱲ ᱜᱮᱯᱮ ᱵᱟᱲᱟᱭᱟ ᱰᱤᱯᱟᱥᱟᱦᱤ ᱫᱚ ᱟᱹᱰᱤ ᱧᱩᱛᱩᱢᱟᱱ, ᱢᱟᱱᱮ ᱪᱚᱨᱪᱤᱛᱚ ᱟᱹᱛᱩ ᱠᱟᱱ ᱛᱟᱦᱮᱸᱫ᱾ ᱱᱚᱜᱼᱚᱭ ᱡᱟᱦᱟᱸ ᱱᱚᱣᱟ ᱮᱨᱤᱭᱟ ᱯᱮ ᱧᱮᱞᱮᱫ ᱛᱟᱦᱮᱸᱫ, ᱱᱚᱣᱟ ᱮᱨᱤᱭᱟ ᱨᱮᱜᱮ ᱢᱤᱫ ᱥᱮᱨᱢᱟ ᱞᱟᱦᱟᱨᱮ ᱪᱟᱞᱟᱣᱮᱱ ᱰᱤᱥᱮᱢᱵᱚᱨ 10 ᱛᱟᱹᱨᱤᱠᱷ ᱦᱤᱞᱳᱜ ᱚᱠᱚᱭ ᱪᱚ ᱱᱚᱜᱼᱚ ᱱᱚᱣᱟ ᱴᱷᱟᱶ ᱨᱮ, ᱱᱚᱛᱮ ᱢᱟᱲᱟᱝ ᱦᱤᱡᱩᱜ ᱢᱮ, ᱱᱚᱜᱼᱚ ᱱᱚᱣᱟ ᱴᱷᱟᱶ ᱨᱮ ᱢᱤᱫᱴᱟᱝ ᱵᱤᱨᱥᱟ ᱢᱩᱱᱰᱟ ᱥᱴᱮᱪᱩ ᱛᱟᱦᱮᱸ ᱠᱟᱱᱟ, ᱡᱟᱦᱟᱸ ᱥᱴᱮᱪᱩ ᱥᱮ ᱚᱠᱚᱭ ᱪᱚ ᱠᱚ ᱨᱟᱹᱯᱩᱫ ᱞᱮᱫᱼᱟ, ᱚᱱᱟ ᱠᱷᱟᱹᱛᱤᱨ ᱛᱮ ᱢᱤᱫ ᱪᱟᱸᱫᱚ ᱫᱤᱱ ᱴᱷᱟᱹᱠᱩᱨ ᱢᱩᱸᱰᱟᱹ ᱵᱚᱱᱫ ᱛᱟᱦᱮᱸ ᱠᱟᱱᱟ, ᱨᱟᱞᱤ ᱠᱚ ᱮᱢᱟᱱ ᱛᱮᱭᱟᱜ ᱛᱟᱦᱮᱸ ᱠᱟᱱᱟ᱾ ᱱᱚᱰᱮ ᱟᱹᱰᱤ ᱫᱤᱱ ᱫᱩᱲᱩᱵ ᱠᱟᱛᱮ ᱠᱚ ᱛᱟᱦᱮᱸ ᱞᱮᱱᱟ᱾ ᱱᱚᱜᱼᱚ ᱱᱚᱣᱟ ᱮᱨᱤᱭᱟ ᱡᱟᱦᱟᱸ ᱯᱮ ᱧᱮᱞᱮᱜᱼᱟ, ᱱᱚᱣᱟ ᱮᱨᱤᱭᱟ ᱫᱚ ᱴᱳᱴᱟᱞ ᱨᱤᱡᱟᱨᱵᱷ ᱮᱨᱤᱭᱟ ᱨᱮ ᱛᱟᱦᱮᱸ ᱠᱟᱱᱟ᱾ ᱛᱟᱨᱟ ᱠᱚ ᱢᱮᱱᱟ ᱡᱮ ᱱᱚᱣᱟ ᱨᱤᱡᱟᱨᱵᱷ ᱮᱨᱤᱭᱟ ᱨᱮ ᱡᱟᱦᱟᱸᱭ ᱜᱟᱨᱰ ᱢᱤᱫ ᱦᱚᱲᱮ ᱛᱟᱦᱮᱸ ᱠᱟᱱᱟ, ᱩᱱᱤ ᱜᱟᱨᱰ ᱜᱮ ᱨᱟᱹᱯᱩᱫ ᱟᱠᱟᱫ, ᱢᱟᱱᱮ ᱥᱚᱨᱠᱟᱨᱤ ᱚᱫᱷᱤᱠᱟᱨᱤ ᱠᱚ ᱨᱟᱹᱯᱩᱫ ᱟᱠᱟᱫ᱾ ᱛᱚ ᱱᱤᱛᱚᱜ ᱫᱷᱟᱹᱨᱤᱡ ᱛᱮ ᱡᱟᱦᱟᱸᱭ ᱱᱟᱦᱟᱜ ᱱᱚᱣᱟ ᱢᱩᱨᱛᱤ ᱨᱟᱹᱯᱩᱫ ᱞᱮᱫᱼᱟ, ᱩᱱᱤ ᱫᱚ ᱥᱟᱵ ᱟᱠᱟᱱᱟ ᱪᱮ ᱵᱟᱭ ᱥᱟᱵ ᱟᱠᱟᱱᱟ, ᱚᱱᱟ ᱥᱴᱮᱴᱟᱥ ᱫᱚ ᱵᱟᱹᱱᱩᱜᱼᱟ᱾ ᱠᱤᱱᱛᱩ ᱞᱚᱜᱽᱵᱷᱚᱜᱽ ᱢᱤᱫ ᱥᱮᱨᱢᱟ ᱛᱟᱭᱚᱢ ᱱᱚᱰᱮ ᱢᱤᱫᱴᱟᱝ ᱱᱟᱣᱟ ᱥᱴᱮᱪᱩ ᱵᱮᱱᱟᱣ ᱟᱠᱟᱱᱟ᱾ ᱛᱮᱦᱮᱧ ᱫᱚ ᱚᱱᱟ ᱥᱴᱮᱪᱩ ᱨᱮᱭᱟᱜ ᱩᱫᱽᱜᱷᱟᱴᱚᱱ ᱦᱩᱭᱩᱜ ᱠᱟᱱᱟ᱾ ᱛᱚᱵᱮ ᱱᱚᱰᱮ ᱠᱤᱪᱷᱩ ᱜᱟᱱ ᱵᱟᱵᱟ ᱦᱚᱲ ᱠᱚ ᱢᱮᱱᱟᱜ ᱠᱚᱣᱟ, ᱩᱱᱠᱩᱣᱟᱜ ᱢᱚᱪᱟ ᱠᱷᱚᱱ ᱠᱤᱪᱷᱩ ᱟᱸᱡᱚᱢ ᱧᱚᱜᱟ ᱱᱚᱣᱟ ᱵᱤᱥᱚᱭ ᱛᱮ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱨᱟᱭᱨᱚᱝᱯᱩᱨ᱾ ᱨᱟᱭᱨᱚᱝᱯᱩᱨ ᱠᱷᱚᱱ ᱵᱤᱱ ᱦᱮᱡ ᱟᱠᱟᱱᱟ᱾ ᱦᱳᱭ, ᱨᱟᱭᱨᱚᱝᱯᱩᱨ ᱠᱷᱚᱱ᱾ ᱟᱪᱪᱷᱟ, ᱱᱚᱜᱼᱚᱭ ᱟᱵᱚ ᱨᱤᱱ ᱟᱹᱫᱤᱢ ᱨᱤᱱ ᱟᱹᱫᱤᱵᱟᱹᱥᱤ ᱠᱚᱨᱮᱱ ᱡᱟᱦᱟᱸ ᱥᱴᱮᱪᱩ ᱵᱟᱝᱢᱟ ᱢᱩᱴᱷᱟᱹᱱ ᱠᱚᱠᱚ ᱨᱟᱹᱯᱩᱫ ᱟᱠᱟᱫᱟ, ᱛᱮᱦᱮᱧ ᱦᱤᱱᱫᱩ ᱥᱟᱨ, ᱦᱤᱱᱫᱩ ᱥᱟᱨ, ᱟᱢ ᱚᱠᱟᱨᱮ ᱢᱮᱱᱟᱢᱟ? ᱦᱤᱱᱫᱩ ᱥᱟᱨ, ᱟᱢ ᱡᱟᱦᱟᱸ ᱨᱮᱜᱮ ᱢᱮᱱᱟᱢ, ᱟᱹᱰᱤ ᱩᱥᱟᱹᱨᱟ ᱥᱮ ᱱᱚᱣᱟ ᱢᱚᱱᱰᱚᱯ ᱥᱮᱫ ᱮᱢ ᱦᱮᱡ ᱧᱚᱜᱚᱜᱼᱟ᱾ ᱱᱤᱛᱚᱝ ᱟᱵᱚ ᱩᱱᱤ ᱜᱚᱢᱠᱮ ᱵᱚ ᱯᱟᱱᱛᱮ ᱧᱚᱜᱮ ᱠᱟᱱᱟ, ᱛᱚ ᱩᱱᱤ ᱜᱚᱢᱠᱮ ᱢᱤᱫᱴᱟᱝ ᱵᱤᱫᱷᱤᱵᱚᱫᱽᱫᱷᱚ ᱡᱳᱡᱚᱱᱟ ᱠᱟᱛᱮ ᱱᱚᱣᱟ ᱠᱚ, ᱢᱟᱱᱮ, ᱢᱟᱱᱚᱥᱤᱠ ᱥᱛᱚᱨ ᱨᱮ ᱟᱜᱷᱟᱛ ᱟᱹᱜᱩ ᱞᱟᱹᱜᱤᱫ ᱛᱮ ᱱᱚᱝᱠᱟ ᱫᱚ, ᱢᱟᱱᱮ, ᱠᱚᱨᱟᱣ ᱠᱟᱱ ᱞᱮᱠᱟ ᱵᱩᱡᱷᱟᱹᱜ ᱠᱟᱱᱟ᱾ ᱚᱱᱠᱟ ᱜᱮ ᱵᱩᱡᱷᱟᱹᱜ ᱠᱟᱱᱟ᱾ ᱪᱤᱠᱟᱹᱛᱮ ᱱᱚᱰᱮ ᱡᱟᱦᱟᱸᱭ ᱠᱤᱱ ᱨᱟᱹᱯᱩᱫ ᱟᱠᱟᱫ ᱪᱮ ᱦᱟᱸᱰᱮ ᱛᱤᱞᱠᱟᱹ ᱢᱟᱹᱡᱷᱤ ᱛᱟᱹᱠᱤᱱᱟᱜ ᱪᱤᱛᱟᱹᱨ ᱠᱤᱱ ᱨᱟᱹᱯᱩᱫ ᱟᱠᱟᱫ, ᱱᱤᱛᱚᱜ ᱫᱷᱟᱹᱨᱤᱡ ᱩᱱᱠᱩ ᱚᱠᱚᱭ ᱠᱚ ᱨᱟᱹᱯᱩᱫᱟ ᱩᱱᱠᱩ ᱫᱚ ᱟᱹᱣᱨᱤ ᱠᱚ ᱥᱟᱵᱚᱜᱼᱟ᱾ ᱠᱤᱱᱛᱩ ᱱᱚᱝᱠᱟ ᱟᱨ ᱢᱤᱫᱴᱟᱝ ᱱᱟᱣᱟ ᱢᱩᱨᱛᱤ ᱪᱮ ᱢᱩᱴᱷᱟᱹᱱ ᱵᱮᱱᱟᱣ ᱠᱟᱛᱮ ᱟᱵᱚ ᱫᱚᱠᱚ ᱮᱲᱮᱭᱮᱫ ᱵᱚᱱᱟ, ᱚᱱᱟ ᱥᱟᱹᱨᱤ ᱠᱟᱛᱷᱟ ᱥᱮ ᱵᱟᱝ? ᱚᱱᱟ ᱥᱟᱹᱨᱤ ᱠᱟᱛᱷᱟ ᱠᱟᱱᱟ᱾ ᱟᱫᱚ ᱩᱱᱠᱩ ᱡᱟᱦᱟᱸᱭ ᱫᱩᱥᱠᱟᱹᱨᱤ ᱠᱚ, ᱡᱟᱦᱟᱸᱭ ᱠᱚ ᱨᱟᱹᱯᱩᱫᱮᱜᱼᱟ ᱟᱵᱚ ᱪᱚᱴ ᱨᱮ ᱱᱟᱦᱟᱪᱟᱨ, ᱟᱵᱚ ᱟᱹᱫᱤᱢ ᱵᱤᱨ ᱠᱚ ᱪᱚᱴ ᱨᱮᱠᱚ ᱱᱟᱦᱟᱪᱟᱨ, ᱩᱱᱠᱩ ᱱᱤᱦᱟᱹᱛ ᱥᱟᱵ ᱞᱟᱹᱠᱛᱤ ᱠᱟᱱᱟ ᱥᱮ ᱵᱟᱝ? ᱥᱟᱵ ᱞᱟᱹᱠᱛᱤ ᱠᱟᱱᱟ᱾ ᱪᱤᱠᱟᱹᱛᱮ ᱢᱤᱫᱴᱤᱡ ᱱᱤᱨᱫᱤᱥᱴᱚ, ᱢᱟᱱᱮ, ᱪᱮᱫ ᱵᱚᱱ ᱢᱮᱛᱟᱜᱼᱟ, ᱟᱵᱚ ᱟᱹᱫᱤᱢ ᱦᱚᱲ ᱠᱚᱣᱟᱜ ᱪᱮᱛᱟᱱ ᱨᱮᱜᱮ ᱚᱱᱟ ᱦᱩᱭᱩᱜ ᱠᱟᱱᱟ᱾ ᱮᱴᱟᱜ ᱤᱭᱟᱹ ᱠᱚᱨᱮᱱ, ᱢᱟᱱᱮ, ᱚᱱᱠᱟ ᱥᱴᱮᱪᱩ ᱠᱚ ᱢᱮᱱᱟᱜ ᱜᱮᱭᱟ, ᱚᱱᱟ ᱠᱚᱢᱟ ᱚᱠᱟ ᱨᱮᱦᱚᱸ ᱛᱤᱥ ᱦᱚᱸ ᱚᱱᱠᱟ ᱦᱩᱭᱩᱜ ᱢᱟ ᱟᱵᱚ ᱮᱨᱤᱭᱟ ᱨᱮᱢᱟ ᱵᱟᱵᱚᱱ ᱟᱸᱡᱚᱢᱮᱜᱼᱟ᱾ ᱠᱮᱵᱚᱞ ᱟᱵᱚ ᱨᱤᱱ ᱦᱚᱲ ᱠᱚᱣᱟᱜ, ᱢᱟᱱᱮ, ᱱᱚᱜᱼᱚᱭ ᱡᱮ ᱟᱵᱚ ᱟᱹᱫᱤᱢ ᱠᱚᱨᱮ, ᱟᱹᱫᱤᱵᱟᱹᱥᱤ ᱠᱚᱨᱮ ᱡᱟᱦᱟᱸ ᱛᱤᱱᱟᱹᱜ ᱢᱩᱴᱷᱟᱹᱱ ᱠᱚ, ᱥᱴᱮᱪᱩ ᱠᱚ ᱨᱟᱹᱯᱩᱫᱚᱜ ᱠᱟᱱᱟ, ᱚᱱᱟ ᱤᱫᱤ ᱠᱟᱛᱮ ᱪᱮᱫ ᱵᱤᱱ ᱞᱟᱹᱭᱟ? ᱵᱩᱨᱩᱰᱤ ᱨᱤᱱᱤᱡ ᱢᱟᱱᱠᱚ ᱫᱤᱫᱤ, ᱢᱟᱱᱠᱚ ᱫᱤᱫᱤ, ᱟᱢ ᱡᱟᱦᱟᱸ ᱨᱮᱜᱮ ᱛᱟᱦᱮᱸ, ᱟᱹᱰᱤ ᱩᱥᱟᱹᱨᱟ ᱥᱟᱺᱦᱤᱡ ᱱᱚᱣᱟ ᱢᱚᱱᱰᱚᱯ ᱴᱷᱮᱱ ᱮᱢ ᱦᱮᱡ ᱧᱚᱜᱚᱜᱼᱟ᱾ ᱵᱩᱨᱩᱰᱤ ᱢᱟᱱᱠᱚ ᱫᱤᱫᱤ, ᱟᱢ ᱡᱟᱦᱟᱸ ᱨᱮᱜᱮ ᱛᱟᱦᱮᱸ, ᱟᱹᱰᱤ ᱩᱥᱟᱹᱨᱟ ᱥᱟᱺᱦᱤᱡ ᱱᱚᱣᱟ ᱢᱚᱱᱰᱚᱯ ᱴᱷᱮᱱ ᱮᱢ ᱦᱮᱡ ᱧᱚᱜᱚᱜᱼᱟ᱾ ᱟᱨ ᱡᱚᱥᱯᱩᱨ ᱨᱮᱱᱟᱜ ᱫᱚᱭᱟᱯᱟᱹᱥᱤ ᱨᱮ ᱨᱟᱹᱯᱩᱫ ᱟᱠᱟᱱᱟ, ᱱᱚᱣᱟ ᱠᱚᱫᱚ ᱢᱤᱫᱴᱟᱝ ᱡᱳᱡᱚᱱᱟ ᱵᱚᱫᱽᱫᱷᱚ ᱵᱷᱟᱵᱮ ᱟᱵᱚ ᱟᱨ ᱡᱟᱦᱟᱸᱭ ᱵᱚᱭᱦᱟ ᱠᱚ ᱨᱮᱸᱜᱮᱡ ᱛᱮ ᱡᱟᱨᱢᱟᱱ ᱛᱚᱨᱢᱟᱱ ᱢᱮᱱᱟᱜ ᱵᱚᱱᱟ, ᱮᱱᱠᱷᱟᱱ ᱟᱹᱰᱤ ᱩᱥᱟᱹᱨᱟ ᱥᱟᱺᱦᱤᱡ, ᱡᱟᱦᱟᱸᱭ ᱵᱚᱭᱦᱟ ᱠᱚ ᱨᱮᱸᱜᱮᱡ ᱛᱮ ᱡᱟᱨᱢᱟᱱ ᱛᱚᱨᱢᱟᱱ ᱢᱮᱱᱟᱜ ᱵᱚᱱᱟ, ᱮᱱᱠᱷᱟᱱ ᱟᱹᱰᱤ ᱩᱥᱟᱹᱨᱟ ᱥᱟᱺᱦᱤᱡ ᱠᱮᱱᱴᱤᱱ ᱥᱮᱫ ᱵᱚ ᱪᱟᱞᱟᱜᱼᱟ ᱟᱨ ᱡᱚᱢ ᱵᱟᱲᱟ ᱠᱟᱛᱮ ᱵᱚ ᱦᱤᱡᱩᱜᱼᱟ᱾ ᱪᱮᱫ ᱱᱟᱜ ᱟᱵᱚ ᱢᱤᱫᱴᱟᱝ ᱢᱮᱱᱴᱟᱞᱤ ᱡᱮ ᱪᱮᱫ ᱚᱱᱠᱟ ᱯᱨᱮᱥᱟᱨ ᱮᱢ ᱠᱟᱛᱮ ᱱᱚᱣᱟ ᱫᱚ ᱨᱟᱹᱯᱩᱫ ᱦᱩᱭᱩᱜ ᱠᱟᱱᱟ? ᱱᱚᱣᱟ ᱫᱚ ᱟᱹᱫᱤᱵᱟᱹᱥᱤ ᱠᱚᱫᱚ ᱡᱩᱢᱤᱫ ᱢᱮᱱᱟᱜ ᱵᱚ ᱜᱮᱭᱟ, ᱢᱮᱱᱟᱜ ᱵᱚᱱᱟ, ᱱᱤᱛᱚᱜ ᱦᱚᱸ, ᱥᱮᱫᱟᱭ ᱦᱚᱸᱵᱚ ᱛᱟᱦᱮᱸ ᱠᱟᱱ ᱜᱮᱭᱟ᱾ ᱟᱵᱚᱣᱟᱜ ᱡᱩᱢᱤᱫ ᱨᱮᱱᱟᱜ ᱢᱤᱫᱴᱟᱝ ᱢᱟᱱᱚᱥᱤᱠ ᱥᱛᱚᱨ ᱨᱮ ᱫᱩᱨᱵᱚᱞ ᱞᱟᱹᱜᱤᱫ, ᱢᱟᱱᱚᱥᱤᱠ ᱠᱚ ᱥᱛᱚᱨ ᱚᱠᱟ ᱟᱵᱚᱣᱟᱜ ᱠᱮᱴᱮᱡ ᱢᱮᱱᱟᱜᱼᱟ, ᱚᱱᱟ ᱢᱟᱱᱚᱥᱤᱠ ᱠᱮᱴᱮᱡ ᱠᱚ ᱨᱟᱹᱯᱩᱫ ᱞᱟᱹᱜᱤᱫ ᱛᱮ ᱱᱚᱣᱟ ᱫᱚ ᱵᱮᱱᱟᱣ ᱠᱟᱱᱟ᱾ ᱟᱭᱢᱟ ᱥᱟᱨᱦᱟᱣ᱾ ᱟᱨ ᱢᱤᱫ ᱦᱚᱲ ᱵᱟᱵᱟ ᱛᱟᱹᱠᱤᱱ ᱢᱮᱱᱟᱜ ᱠᱤᱱᱟ᱾ ᱵᱩᱨᱩᱰᱤ ᱨᱤᱱᱤᱡ ᱢᱟᱱᱠᱚ ᱢᱟᱹᱭ, ᱟᱢ ᱡᱟᱦᱟᱸ ᱨᱮᱜᱮᱢ ᱛᱟᱦᱮᱱᱟ, ᱟᱹᱰᱤ ᱩᱥᱟᱹᱨᱟ ᱥᱟᱺᱦᱤᱡ ᱱᱚᱣᱟ ᱢᱚᱱᱰᱚᱯ ᱥᱮᱫ ᱵᱮᱱ ᱦᱤᱡᱩᱜᱼᱟ᱾ ᱟᱨ ᱪᱮᱫ ᱵᱤᱱ ᱞᱟᱹᱭᱟ ᱱᱚᱣᱟ ᱤᱫᱤ ᱠᱟᱛᱮ? ᱱᱚᱣᱟ ᱤᱫᱤ ᱠᱟᱛᱮ ᱱᱚᱣᱟ ᱡᱟᱦᱟᱱᱟᱜ ᱱᱟᱦᱟᱪᱟᱨ ᱦᱩᱭᱩᱜ ᱠᱟᱱᱟ ᱟᱵᱚ ᱟᱹᱫᱤᱵᱟᱹᱥᱤ ᱠᱚᱣᱟᱜ ᱥᱴᱮᱪᱩ ᱪᱮᱛᱟᱱ ᱨᱮ, ᱱᱚᱣᱟ ᱫᱚ ᱮᱴᱟᱜ ᱠᱚᱨᱮ ᱢᱟ ᱵᱟᱭ ᱦᱩᱭᱩᱜ ᱠᱟᱱᱟ᱾ ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱟᱵᱚ ᱵᱤᱨᱫᱟᱨ ᱠᱚᱣᱟᱜ ᱢᱩᱴᱷᱟᱹᱱ ᱪᱷᱟᱯ ᱵᱚᱱ ᱥᱛᱷᱟᱯᱤᱛ ᱟᱠᱟᱫᱼᱟ, ᱫᱚᱲᱚᱢ ᱟᱠᱟᱫᱼᱟ ᱵᱚᱱ, ᱱᱚᱣᱟ ᱪᱮᱛᱟᱱ ᱨᱮᱜᱮ ᱜᱚᱴᱟ ᱯᱟᱲᱟ ᱦᱩᱭᱩᱜ ᱠᱟᱱᱟ᱾ ᱱᱚᱣᱟ ᱫᱚ ᱮᱠᱫᱚᱢ ᱥᱟᱹᱨᱤᱜᱮ ᱱᱚᱣᱟ ᱫᱚ ᱟᱠᱚᱣᱟᱜ ᱯᱩᱨᱟᱹ ᱡᱳᱡᱚᱱᱟᱵᱚᱫᱽᱫᱷᱚ ᱵᱷᱟᱵᱽ ᱨᱮ ᱱᱚᱣᱟ ᱫᱚ ᱟᱵᱚ ᱟᱹᱫᱤᱵᱟᱹᱥᱤ ᱠᱚ ᱪᱮᱛᱟᱱ ᱨᱮ ᱯᱨᱚᱪᱟᱨ, ᱟᱹᱫᱤᱵᱟᱹᱥᱤ ᱠᱚ ᱯᱨᱚᱪᱟᱨ ᱥᱟᱶᱛᱮ ᱟᱹᱫᱤᱵᱟᱹᱥᱤ ᱠᱚ ᱢᱤᱫᱴᱟᱝ ᱮᱲᱮ ᱨᱮᱭᱟᱜ, ᱢᱟᱱᱮ ᱟᱨᱦᱚᱸ ᱫᱚᱲᱦᱟ ᱛᱮ ᱵᱷᱤᱱᱟᱹ ᱛᱮ ᱡᱩᱢᱤᱫ ᱠᱟᱛᱮᱫ ᱟᱵᱚ ᱟᱨᱦᱚᱸ ᱢᱤᱫᱴᱟᱝ ᱢᱟᱱᱮ ᱞᱚᱵᱽ ᱞᱟᱞᱚᱪ ᱫᱮᱠᱷᱟᱣ ᱠᱟᱛᱮᱫ ᱟᱵᱚ ᱪᱮᱫ ᱞᱮᱠᱟᱨᱮ ᱟᱨᱦᱚᱸ ᱱᱟᱦᱟᱜ ᱢᱤᱫᱴᱟᱝ ᱞᱟᱭᱤᱱ ᱨᱮᱠᱚ ᱟᱹᱜᱩ ᱵᱚᱱᱟ, ᱱᱚᱜᱼᱚ ᱱᱚᱝᱠᱟᱱ ᱞᱮᱠᱟᱱ ᱡᱳᱡᱚᱱᱟ ᱞᱮᱠᱟ ᱱᱚᱣᱟ ᱫᱚ ᱟᱹᱞᱤᱧᱟᱜ ᱩᱭᱦᱟᱹᱨ ᱛᱮᱫᱚ ᱞᱤᱧ ᱵᱩᱡᱷᱟᱹᱣᱟ᱾ ᱟᱹᱵᱤᱱᱟᱜ ᱢᱮᱱ ᱫᱚ, ᱚᱠᱚᱭ ᱨᱟᱡᱽᱱᱤᱛᱤ ᱫᱚᱞ ᱪᱚ ᱟᱠᱚᱣᱟᱜ ᱫᱮᱠᱷᱟᱣ ᱪᱮ ᱟᱠᱚ ᱥᱟᱞᱟᱜ ᱵᱟᱵᱚ ᱥᱚᱲᱚ ᱤᱫᱤ ᱠᱟᱛᱮ, ᱦᱮᱸ, ᱩᱱᱠᱩ ᱱᱚᱣᱟ ᱡᱤᱱᱤᱥ ᱠᱚᱨᱟᱣ ᱠᱟᱛᱮ ᱟᱠᱚᱣᱟᱜ ᱦᱚᱨ ᱛᱮ ᱰᱟᱦᱟᱨ ᱛᱮᱠᱚ ᱤᱫᱤ ᱵᱚᱱ ᱞᱟᱹᱜᱤᱫ ᱱᱚᱣᱟ ᱟᱠᱚᱣᱟᱜ ᱢᱤᱫᱴᱟᱝ ᱡᱳᱡᱚᱱᱟ ᱠᱟᱱᱟ ᱵᱤᱱ ᱞᱟᱹᱭᱮᱫᱼᱟ᱾ ᱱᱚᱣᱟ ᱫᱚ ᱟᱹᱞᱤᱧ ᱫᱚ ᱚᱱᱠᱟ ᱩᱛᱟᱹᱨ ᱞᱤᱧ ᱢᱮᱱ ᱦᱚᱪᱚᱭᱮᱫᱼᱟ᱾ ᱟᱭᱢᱟ ᱥᱟᱨᱦᱟᱣ ᱵᱟᱵᱟ ᱛᱟᱹᱠᱤᱱ᱾ ᱡᱟᱦᱟᱸ ᱱᱚᱜᱼᱚ ᱱᱚᱰᱮ ᱥᱴᱮᱪᱩ ᱵᱮᱱᱟᱣ ᱞᱮᱱ ᱛᱟᱦᱮᱸᱫ, ᱚᱱᱟ ᱥᱴᱮᱪᱩ ᱱᱚᱰᱮ ᱠᱷᱚᱱ ᱚᱰᱚᱠ ᱠᱟᱛᱮ ᱦᱟᱸᱜ ᱱᱚᱛᱮ ᱵᱤᱱ ᱦᱤᱡᱩᱜ ᱠᱟᱱᱟ ᱵᱮᱱ, ᱡᱟᱦᱟᱸ ᱥᱴᱮᱪᱩ ᱱᱚᱰᱮ ᱵᱮᱱᱟᱣ ᱞᱮᱱ ᱛᱟᱦᱮᱸᱫ, ᱚᱱᱟ ᱟᱠᱚ ᱞᱟᱞᱠᱟ ᱠᱚᱣᱟᱜ ᱡᱟᱦᱟᱸ ᱯᱚᱨᱚᱢᱯᱚᱨᱟ ᱢᱮᱱᱟᱜᱼᱟ, ᱚᱱᱟ ᱦᱤᱥᱟᱹᱵ ᱛᱮ ᱱᱚᱰᱮ ᱡᱟᱦᱟᱸ ᱢᱟᱲᱟᱝ ᱨᱮ ᱤᱧᱟᱹᱜ ᱧᱩᱛᱩᱢ ᱥᱩᱠᱞᱟᱞ ᱦᱳ, ᱥᱚᱨᱯᱚᱧᱪ ᱥᱟᱞᱟᱭᱵᱮᱲᱟ ᱡᱤᱯᱤ᱾ ᱟᱪᱪᱷᱟ, ᱟᱹᱵᱤᱱ ᱪᱮᱫ? ᱱᱮᱱ ᱮᱨᱤᱭᱟ ᱨᱮ, ᱟᱵᱚ ᱨᱟᱡᱽᱡᱚ ᱮᱨᱤᱭᱟ ᱨᱮ ᱵᱤᱡᱮᱰᱤ ᱥᱟᱥᱚᱱ ᱪᱟᱹᱞᱩ ᱠᱟᱱᱮ, ᱵᱤᱡᱮᱰᱤ ᱜᱮ ᱮᱱ ᱡᱮ ᱟᱵᱚᱭᱮ ᱵᱤᱨᱥᱟ ᱢᱩᱱᱰᱟ ᱴᱤᱪᱩ ᱨᱟᱹᱯᱩᱫᱮ ᱛᱟᱱᱟ, ᱤᱱᱤ ᱜᱮ ᱱᱮᱛᱟᱨ ᱦᱚ ᱠᱚ ᱩᱸᱰᱤ ᱠᱮ ᱠᱟᱛᱮ ᱤᱱᱤ ᱜᱮ ᱵᱟᱭ ᱟᱵᱚ ᱛᱮᱱᱮ᱾ ᱚᱱᱟ ᱢᱮᱱᱛᱮ ᱱᱮᱱ ᱥᱚᱨᱠᱟᱨ ᱟᱵᱚ ᱡᱮ ᱥᱩᱠᱩᱨᱤ ᱨᱚᱱᱣᱟ ᱨᱮ ᱢᱤᱰᱚ ᱨᱟᱹᱯᱩᱫ ᱡᱮᱱᱮ, ᱚᱸᱰᱮ ᱜᱮ ᱯᱩᱱᱤ ᱟᱵᱚ ᱦᱟᱱ ᱥᱚᱨᱚᱛ ᱮᱨᱤᱭᱟ ᱨᱮ ᱨᱟᱹᱯᱩᱫ ᱡᱮᱱᱮ, ᱚᱱᱠᱟ ᱪᱤᱱᱟ ᱨᱮᱭᱟᱜ ᱠᱚ ᱯᱟᱭᱴᱤ ᱛᱮᱱᱮ, ᱚᱱᱟ ᱫᱚ ᱮᱥᱩ ᱢᱟᱨᱟᱝ ᱜᱟᱞᱛᱤ ᱠᱟᱪᱤ᱾ ᱛᱚ ᱤᱱᱠᱟ ᱫᱚ ᱠᱟ ᱯᱟᱭᱴᱤ ᱛᱮᱭᱟ ᱠᱟᱡᱤ, ᱡᱮᱦᱮᱛᱩ ᱱᱮᱱ ᱥᱚᱨᱠᱟᱨ ᱦᱟᱱᱮ ᱠᱚᱞᱤᱝᱜᱚ ᱱᱚᱜᱚᱨ ᱨᱮ ᱦᱚᱛᱭᱟᱠᱟᱱᱰ ᱦᱚᱵᱟᱭᱮᱱᱟ, ᱱᱤ ᱤᱫᱤ ᱠᱮᱛᱮ ᱵᱤᱨᱥᱟ ᱢᱩᱱᱰᱟ ᱴᱤᱪᱩ ᱨᱟᱹᱯᱩᱫᱚᱜ ᱛᱟᱱᱟ, ᱱᱮᱱ ᱥᱚᱨᱠᱟᱨ ᱤᱫᱤ ᱠᱮᱛᱮ, ᱱᱮᱱ ᱥᱚᱨᱠᱟᱨ ᱮᱥᱩ ᱠᱷᱟᱨᱟᱯ ᱥᱚᱨᱠᱟᱨ, ᱱᱮᱱ ᱥᱚᱨᱠᱟᱨ ᱤᱫᱤ ᱠᱮᱛᱮ ᱛᱤᱥᱤᱝ ᱱᱤᱝᱛᱟ ᱨᱮ ᱮᱥᱩ ᱯᱩᱨᱮ ᱜᱟᱞᱛᱤ ᱯᱟᱭᱴᱤ ᱛᱮᱱᱮ᱾ ᱟᱹᱞᱤᱧᱟᱜ ᱧᱩᱛᱩᱢ ᱦᱩᱭᱩᱜ ᱠᱟᱱᱟ ᱥᱚᱢᱟᱭ ᱯᱩᱨᱛᱤ, ᱡᱮᱞᱟ ᱯᱚᱨᱤᱥᱚᱫᱽ ᱠᱚᱨᱚᱧᱡᱟ 7 ᱱᱚᱢᱵᱚᱨ ᱡᱳᱱ, ᱤᱱᱟᱹ ᱥᱟᱶᱛᱮ ᱚᱱᱟ ᱵᱤᱨᱥᱟ ᱢᱩᱱᱰᱟ ᱵᱤᱠᱟᱥ ᱥᱚᱢᱤᱛᱤ ᱨᱮᱱ ᱥᱚᱵᱷᱟᱯᱚᱛᱤ ᱦᱩᱭᱩᱜ᱾ ᱱᱤᱛᱚᱜ ᱫᱷᱟᱹᱵᱤᱡ ᱛᱮ ᱡᱟᱦᱟᱸ ᱥᱚᱨᱠᱟᱨ ᱴᱷᱮᱱ ᱡᱟᱦᱟᱸ ᱫᱟᱹᱵᱤ ᱛᱟᱦᱮᱸᱭᱟ ᱡᱮ ᱪᱟᱞᱟᱣᱮᱱ ᱫᱤᱱ ᱰᱤᱥᱮᱢᱵᱚᱨ 10 ᱛᱟᱹᱨᱤᱠᱷ ᱦᱤᱞᱳᱜ ᱢᱩᱨᱛᱤ ᱨᱟᱹᱯᱩᱫ ᱞᱮᱱᱟ, ᱤᱱᱟᱹ ᱛᱟᱭᱚᱢ ᱛᱟᱭᱚᱢ ᱫᱤᱥᱚᱢ ᱜᱚᱴᱟ ᱨᱮᱱ ᱦᱚᱲ ᱡᱟᱣᱨᱟ ᱠᱟᱛᱮ ᱢᱤᱫᱴᱤᱡ ᱯᱨᱚᱛᱤᱵᱟᱫ ᱦᱩᱭᱱᱟ, ᱨᱮᱞᱤ ᱦᱩᱭᱱᱟ᱾ ᱨᱮᱞᱤ ᱨᱮ ᱢᱮᱢᱳᱨᱮᱱᱰᱟᱢ ᱨᱮ ᱥᱤᱫᱷᱟᱹ ᱥᱤᱫᱷᱟᱹ ᱥᱚᱨᱠᱟᱨ ᱴᱷᱮᱱ ᱱᱚᱣᱟ ᱫᱟᱹᱵᱤ ᱛᱟᱦᱮᱸᱭᱟ ᱡᱮ ᱡᱟᱦᱟᱸᱭ ᱨᱟᱹᱯᱩᱫ ᱟᱠᱟᱫᱟ ᱩᱱᱤ ᱫᱩᱥᱤ ᱨᱟᱡᱽᱫᱚᱸᱰᱚᱭ ᱧᱟᱢ ᱢᱟᱭ, ᱪᱮᱫᱟᱜ ᱥᱮ ᱟᱵᱚᱭᱤᱡ ᱪᱟᱸᱫᱚ ᱵᱚᱸᱜᱟ ᱵᱟᱨᱟᱵᱟᱹᱨᱤ ᱟᱵᱚ ᱵᱷᱚᱜᱚᱵᱟᱱ ᱵᱤᱨᱥᱟ ᱢᱩᱱᱰᱟ ᱡᱟᱦᱟᱸᱭ ᱵᱚ ᱢᱟᱱᱟᱣᱮ ᱠᱟᱱᱟ, ᱟᱵᱚ ᱱᱚᱣᱟ ᱫᱤᱥᱚᱢ ᱞᱟᱹᱜᱤᱫ ᱞᱟᱹᱲᱦᱟᱹᱭ ᱞᱟᱜᱼᱟᱭ, ᱚᱱᱟ ᱠᱷᱟᱹᱛᱤᱨ ᱩᱱᱤ ᱡᱟᱦᱟᱸᱭ ᱨᱟᱹᱯᱩᱫ ᱟᱠᱟᱫᱮᱭᱟ ᱩᱱᱤ ᱫᱚᱸᱰᱚᱭ ᱧᱟᱢ ᱢᱟ ᱢᱮᱱᱛᱮ᱾ ᱱᱤᱛᱚᱜ ᱫᱷᱟᱹᱵᱤᱡ ᱩᱱᱤ ᱟᱥᱟᱢᱤ ᱵᱟᱠᱚ ᱥᱟᱵ ᱟᱠᱟᱫᱮᱭᱟ᱾ ᱟᱹᱰᱤ ᱫᱩᱠ ᱨᱮᱱᱟᱜ ᱠᱟᱛᱷᱟ, ᱥᱚᱨᱠᱟᱨᱤ ᱯᱟᱦᱴᱟ ᱠᱷᱚᱱ ᱟᱹᱰᱤ ᱫᱩᱨᱵᱚᱞᱚᱛᱟ ᱱᱤᱛᱚᱜ ᱫᱷᱟᱹᱵᱤᱡ ᱢᱤᱫ ᱥᱮᱨᱢᱟ ᱦᱩᱭᱮᱱ ᱜᱮᱭᱟ, ᱵᱟᱠᱚ ᱥᱟᱵ ᱟᱠᱟᱫᱮᱭᱟ᱾ ᱤᱱᱟᱹ ᱥᱟᱶ ᱥᱟᱶᱛᱮ ᱱᱚ ᱡᱚᱱ ᱦᱚᱲ ᱠᱚᱣᱟᱜ ᱧᱩᱛᱩᱢ ᱛᱮ ᱢᱤᱛᱷᱭᱟ ᱚᱵᱷᱤᱡᱳᱜᱽ ᱢᱮᱱᱟᱜ ᱜᱮᱭᱟ, ᱛᱷᱟᱱᱟ ᱨᱮ ᱠᱮᱥ ᱦᱩᱭ ᱠᱟᱱᱟ, ᱩᱱᱠᱩᱣᱟᱜ ᱦᱚᱸ ᱨᱚᱯᱷᱟ ᱫᱚᱯᱷᱟ ᱠᱟᱛᱷᱟ ᱢᱮᱱ ᱦᱩᱭ ᱞᱮᱱᱟ, ᱚᱱᱟ ᱦᱚᱸ ᱵᱟᱭ ᱦᱩᱭ ᱠᱟᱱᱟ᱾ ᱯᱟᱨᱤᱯᱟᱨᱥᱤᱠᱚ ᱰᱮᱵᱷᱞᱚᱯᱢᱮᱱᱴ ᱠᱟᱛᱷᱟ ᱡᱟᱦᱟᱸ ᱢᱮᱱᱚᱜᱚᱜ ᱠᱟᱱᱟ, ᱩᱱᱟᱹᱜ ᱢᱚᱴᱟᱢᱩᱴᱤ ᱵᱟᱭ ᱦᱩᱭ ᱠᱟᱱᱟ ᱱᱤᱛᱚᱜ ᱫᱷᱟᱹᱵᱤᱡ ᱛᱮ᱾ ᱱᱚᱰᱮ ᱠᱚᱢᱤᱭᱩᱱᱤᱴᱤ ᱥᱮᱱᱴᱟᱨ ᱦᱩᱭ ᱠᱟᱱᱟ ᱟᱨ ᱡᱟᱦᱟᱸ ᱥᱴᱮᱪᱩ ᱨᱟᱹᱯᱩᱫ ᱞᱮᱱᱟ, ᱤᱱᱟᱹ ᱧᱩᱛᱩᱢ ᱛᱮ ᱟᱨ ᱢᱤᱫᱴᱤᱡ ᱱᱟᱣᱟᱱᱤᱡ ᱢᱩᱨᱛᱤ ᱵᱟᱹᱭᱥᱟᱹᱣ ᱦᱩᱭᱩᱜ ᱠᱟᱱᱟ, ᱤᱱᱟᱹᱜᱮ ᱠᱟᱹᱢᱤ ᱦᱩᱭᱩᱜ ᱠᱟᱱᱟ᱾ ᱟᱹᱞᱤᱧ ᱧᱩᱛᱩᱢ ᱮᱰᱵᱷᱳᱠᱮᱴ ᱜᱚᱬᱮᱥᱚᱨ ᱜᱟᱜᱽᱨᱟᱭ, ᱟᱫᱚ ᱦᱳ ᱥᱴᱩᱰᱮᱱᱴ ᱤᱭᱩᱱᱤᱭᱚᱱ ᱨᱮᱱ ᱯᱷᱟᱣᱩᱱᱰᱟᱨ ᱢᱮᱢᱵᱟᱨ ᱠᱟᱱᱟᱞᱤᱧ᱾ ᱮᱠᱪᱩᱭᱮᱞᱤ ᱟᱵᱚ ᱟᱹᱫᱤᱵᱟᱹᱥᱤ ᱠᱚ ᱛᱤᱱᱟᱹᱜ ᱯᱷᱨᱤᱰᱚᱢ ᱯᱷᱟᱭᱴᱟᱨ ᱠᱚ ᱦᱩᱭᱩᱜ ᱠᱟᱱᱟ, ᱩᱱᱠᱩ ᱫᱚ ᱟᱵᱚ ᱢᱤᱫᱴᱟᱝ ᱟᱵᱚ ᱥᱚᱢᱟᱡᱽ ᱠᱷᱟᱹᱛᱤᱨ ᱢᱤᱫᱴᱟᱝ ᱟᱥᱛᱷᱟ ᱠᱟᱱᱟ ᱠᱚ᱾ ᱛᱚ ᱩᱱᱠᱩ ᱡᱮᱦᱮᱛᱩ ᱩᱱᱠᱩ ᱯᱷᱨᱤᱰᱚᱢ ᱯᱷᱟᱭᱴᱟᱨ ᱠᱚ, ᱩᱱᱠᱩ ᱚᱠᱚᱭ ᱨᱟᱹᱯᱩᱫ ᱠᱚ ᱠᱟᱱᱟ, ᱩᱱᱠᱩ ᱫᱚ ᱫᱮᱥᱚᱫᱨᱳᱦᱤ ᱞᱟᱜᱟᱣ ᱠᱟᱛᱷᱟ᱾ ᱢᱮᱱᱠᱷᱟᱱ ᱫᱩᱠ ᱨᱮᱱᱟᱜ ᱠᱟᱛᱷᱟ, ᱛᱮᱦᱮᱧ ᱦᱤᱞᱳᱜ ᱨᱟᱡᱽᱡᱚ ᱥᱚᱨᱠᱟᱨ ᱱᱮᱛᱚᱜ ᱚᱠᱟ ᱱᱚᱣᱟ ᱱᱚᱰᱮ ᱚᱠᱟ ᱡᱚ ᱵᱤᱨᱥᱟ ᱢᱩᱱᱰᱟ ᱥᱴᱮᱪᱩ ᱚᱠᱟ ᱨᱟᱹᱯᱩᱫ ᱠᱮᱜᱼᱟ, ᱱᱮᱛᱚᱜ ᱵᱟᱠᱚ ᱟᱨᱮᱥᱴ ᱟᱠᱟᱫᱮᱭᱟ᱾ ᱩᱱᱤ ᱢᱟᱱᱮ ᱪᱮᱫ ᱟᱵᱥᱠᱚᱱᱰᱤᱝ ᱠᱟᱛᱮ ᱠᱚ ᱫᱚᱦᱚ ᱠᱮᱭᱟ, ᱚᱱᱟ ᱛᱟᱭᱚᱢ ᱛᱮ ᱚᱱᱟ ᱦᱟᱭᱠᱳᱨᱴ ᱠᱷᱚᱱ ᱵᱮᱞ ᱨᱮ ᱢᱮᱱᱟᱭᱟ ᱱᱮᱛ᱾ ᱟᱫᱚ ᱟᱥᱟ ᱦᱩᱭᱩᱜ ᱠᱟᱱᱟ ᱪᱮ ᱢᱟᱱᱮ ᱱᱚᱝᱠᱟ ᱥᱚᱠᱛᱚ ᱱᱤᱭᱚᱢ ᱫᱚᱨᱠᱟᱨ ᱠᱟᱱᱟ, ᱚᱠᱚᱭ ᱟᱹᱫᱤᱵᱟᱹᱥᱤ ᱯᱷᱨᱤᱰᱚᱢ ᱯᱷᱟᱭᱴᱟᱨ ᱠᱚᱠᱚ ᱨᱟᱹᱯᱩᱫ ᱠᱚ ᱠᱟᱱᱟ ᱪᱮ ᱢᱚᱦᱟᱯᱩᱨᱩᱥ ᱠᱚᱠᱚ ᱨᱟᱹᱯᱩᱫ ᱠᱚ ᱠᱟᱱᱟ, ᱩᱱᱠᱩ ᱫᱚ ᱫᱮᱥᱚᱫᱨᱳᱦᱤ ᱨᱮ ᱥᱟᱡᱟ ᱠᱚ ᱧᱟᱢ ᱫᱚᱨᱠᱟᱨ ᱠᱟᱱᱟ᱾ ᱟᱪᱪᱷᱟ, ᱱᱚᱣᱟ ᱢᱩᱨᱛᱤ ᱨᱟᱹᱯᱩᱫ ᱛᱟᱭᱚᱢ ᱡᱟᱦᱟᱸ ᱛᱤᱱᱟᱹᱜ ᱨᱮᱦᱲᱟ ᱵᱟᱝᱢᱟ ᱫᱷᱟᱨᱱᱟ ᱛᱟᱦᱮᱸ ᱞᱮᱱᱟ, ᱥᱚᱨᱠᱟᱨ ᱡᱟᱦᱟᱸ ᱛᱤᱱᱟᱹᱜ ᱯᱨᱚᱛᱤᱥᱨᱩᱛᱤ ᱮᱢ ᱞᱮᱫᱼᱟ, ᱚᱱᱟ ᱠᱚᱭ ᱯᱩᱨᱚᱱ ᱟᱠᱟᱫᱼᱟ ᱠᱤ? ᱵᱟᱝ, ᱛᱮᱦᱮᱧ ᱟᱹᱞᱤᱧ ᱚᱱᱟ ᱥᱚᱵᱥᱮ ᱯᱮᱦᱞᱮ ᱛᱚ ᱟᱹᱞᱤᱧ ᱟᱹᱫᱤᱵᱟᱹᱥᱤ ᱵᱷᱟᱭ ᱵᱷᱚᱣᱬᱤ ᱠᱚ ᱛᱤᱱᱟᱹᱜ ᱡᱚ ᱢᱟᱥᱮ ᱢᱟᱥᱮ ᱫᱷᱚᱨᱮ ᱡᱚ ᱱᱤᱛᱚᱜ ᱟᱱᱫᱳᱞᱚᱱ ᱠᱚ ᱤᱭᱟᱹ ᱵᱮᱱᱟᱣ ᱞᱮᱭᱟ, ᱩᱱᱠᱩ ᱠᱷᱟᱹᱛᱤᱨ ᱩᱱᱠᱩ ᱥᱟᱞᱟᱢ᱾ ᱩᱱᱠᱩ ᱡᱚ ᱢᱟᱥᱚ ᱢᱟᱥᱚ ᱫᱷᱚᱨᱮ ᱡᱚ ᱟᱱᱫᱳᱞᱚᱱ ᱠᱚ ᱤᱭᱟᱹ ᱱᱚᱰᱮ ᱠᱚ ᱵᱮᱱᱟᱣ ᱞᱮᱭᱟ, ᱚᱱᱟ ᱠᱷᱟᱹᱛᱤᱨ ᱛᱮᱦᱮᱧ ᱢᱟᱱᱮ ᱡᱤᱞᱟ ᱯᱨᱚᱥᱟᱥᱚᱱ ᱵᱟᱫᱽᱫᱷᱚ ᱮᱱᱛᱮ ᱢᱤᱫᱴᱟᱝ ᱯᱮᱠᱮᱡᱽ ᱮ ᱜᱷᱳᱥᱚᱱᱟ ᱠᱮᱜᱼᱟ 12,50,000᱾ ᱡᱮ 12,50,000 ᱫᱚ ᱱᱚᱣᱟ ᱥᱚᱢᱟᱡᱽ ᱠᱷᱟᱹᱛᱤᱨ ᱫᱚ ᱱᱚᱣᱟ ᱠᱚᱢᱯᱮᱱᱥᱮᱥᱚᱱ ᱫᱚ ᱵᱟᱝ ᱠᱟᱱᱟ᱾ ᱠᱟᱛᱷᱟ ᱦᱩᱭᱩᱜ ᱠᱟᱱᱟ ᱠᱤ ᱚᱠᱚᱭ ᱨᱟᱹᱯᱩᱫ ᱟᱠᱟᱫᱼᱟ ᱩᱱᱤ ᱠᱚᱴᱷᱳᱨ ᱫᱚᱱᱰᱚ ᱧᱟᱢ ᱫᱚᱨᱠᱟᱨ ᱠᱟᱱᱟ᱾ ᱡᱟᱦᱟᱸ ᱞᱮᱠᱟ ᱱᱚᱰᱮ ᱱᱤᱛᱚᱜ ᱧᱮᱞᱚᱜ ᱠᱟᱱᱟ, ᱢᱤᱫᱴᱟᱝ ᱥᱴᱮᱪᱩ ᱟᱨ ᱠᱚᱢᱤᱴᱤ ᱥᱮᱱᱴᱟᱨ ᱥᱟᱶᱛᱮ ᱟᱨ ᱪᱮᱫ ᱦᱚᱸ ᱵᱟᱹᱱᱩᱜᱼᱟ᱾ ᱱᱚᱰᱮ ᱜᱟᱨᱰᱮᱱ ᱮ ᱵᱮᱱᱟᱣᱟ, ᱱᱚᱣᱟ ᱮᱨᱤᱭᱟ ᱨᱮᱭᱟᱜ ᱰᱮᱵᱷᱞᱚᱯᱚᱜᱼᱟ, ᱦᱚᱨ ᱰᱮᱵᱷᱞᱚᱯᱚᱜᱼᱟ, ᱚᱱᱟ ᱯᱨᱚᱛᱤᱥᱨᱩᱛᱤ ᱥᱚᱨᱠᱟᱨ ᱯᱟᱥᱴᱟ ᱠᱷᱚᱱ ᱮᱢ ᱞᱮᱱᱟ, ᱚᱱᱟ ᱱᱤᱛᱚᱜ ᱫᱷᱟᱹᱨᱤᱡ ᱵᱟᱭ ᱧᱮᱞᱚᱜ ᱠᱟᱱᱟ᱾ ᱚᱱᱟ ᱤᱫᱤ ᱠᱟᱛᱮ? ᱮᱠᱪᱩᱭᱮᱞᱤ ᱚᱱᱟ ᱱᱤᱛ ᱦᱤᱞᱳᱜ ᱵᱟᱝ ᱦᱩᱭᱩᱜ ᱠᱟᱱᱟ, ᱚᱱᱟ ᱠᱷᱟᱹᱛᱤᱨ ᱱᱚᱣᱟ ᱤᱭᱟᱹ ᱥᱴᱮᱪᱩ ᱤᱱᱚᱜᱨᱮᱥᱚᱱ ᱦᱩᱭᱩᱜ ᱠᱟᱱᱟ᱾ ᱪᱮ ᱛᱮᱦᱮᱧᱟᱜ ᱫᱤᱱ, ᱢᱟᱱᱮ ᱜᱚᱞᱟ ᱵᱚᱨᱥᱚ 2020, 10/12/2020 ᱨᱮ ᱨᱟᱹᱯᱩᱫ ᱞᱮᱱᱟ᱾ ᱛᱚ ᱚᱱᱟ ᱫᱤᱱ ᱥᱢᱚᱨᱚᱬ ᱠᱷᱟᱹᱛᱤᱨ ᱛᱮ ᱛᱮᱦᱮᱧ ᱢᱤᱫᱴᱟᱝ ᱱᱚᱣᱟ ᱡᱟᱭᱜᱟ ᱠᱷᱚᱱ ᱱᱚᱣᱟ ᱢᱤᱫᱴᱟᱝ ᱵᱤᱨᱵᱷᱩᱢᱤ ᱦᱩᱭ ᱟᱠᱟᱱᱟ᱾ ᱱᱚᱣᱟ ᱠᱷᱚᱱ ᱪᱮᱫ ᱞᱮᱠᱟ ᱟᱵᱚ, ᱢᱟᱱᱮ, ᱟᱵᱚ ᱚᱫᱷᱤᱠᱟᱨ ᱨᱮᱱᱟᱜ ᱵᱚ ᱪᱮᱫᱚᱜᱼᱟ, ᱟᱫᱚ ᱦᱚᱲ ᱠᱚ ᱪᱮᱫ ᱞᱮᱠᱟ ᱵᱚ ᱡᱩᱢᱤᱫᱚᱜᱼᱟ, ᱚᱱᱟ ᱠᱷᱟᱹᱛᱤᱨ ᱛᱮᱦᱮᱧ ᱱᱚᱣᱟ ᱥᱴᱮᱪᱩ ᱤᱭᱟᱹ ᱦᱩᱭᱩᱜ ᱠᱟᱱᱟ᱾ ᱟᱫᱚ ᱛᱮᱦᱮᱧ ᱚᱠᱚᱭ ᱜᱮᱥᱴ ᱦᱤᱡᱩᱜ ᱠᱟᱱᱟ ᱠᱚ, ᱩᱱᱠᱤᱱ ᱯᱨᱚᱛᱤᱥᱨᱩᱛᱤ ᱠᱤᱱ ᱮᱢ ᱠᱟᱱᱟ ᱪᱮ ᱵᱟᱝ, ᱟᱞᱮ ᱚᱱᱟ ᱨᱮᱭᱟᱜ ᱡᱚ ᱯᱟᱹᱪᱨᱤ ᱟᱨ ᱤᱭᱟᱹ ᱜᱟᱨᱰᱮᱱ ᱨᱮᱱᱟᱜ ᱤᱭᱟᱹ ᱡᱚ ᱡᱟᱦᱟᱸ ᱛᱤᱱᱟᱹᱜ ᱠᱷᱚᱨᱪᱟ ᱦᱩᱭᱩᱜᱼᱟ, ᱚᱱᱟ ᱟᱹᱞᱤᱧ ᱰᱤᱠᱞᱟᱨᱟ ᱢᱮᱱᱛᱮ ᱠᱤᱱ᱾ ᱟᱫᱚ ᱧᱮᱞᱟ ᱵᱚ, ᱱᱮᱛ ᱦᱤᱞᱳᱜ ᱜᱮᱥᱴ ᱠᱚ ᱵᱟᱠᱚ ᱥᱮᱴᱮᱨ ᱟᱠᱟᱱᱟ, ᱪᱮᱫ ᱪᱮᱫ ᱠᱚ ᱰᱤᱠᱞᱟᱨ ᱠᱟᱱᱟ᱾ ᱟᱵᱚᱣᱟᱜ ᱫᱤᱥᱚᱢ, ᱟᱵᱚᱣᱟᱜ ᱨᱟᱡᱽ᱾ ସେ ଆଉ କହିଥିଲେ, ᱢᱚᱦᱟᱨᱟᱱᱤ ᱨᱟᱡᱽ ᱴᱩᱸᱰᱤ ᱡᱟᱱᱟ, ᱟᱵᱚᱣᱟᱜ ᱨᱟᱡᱽ ᱮᱴᱮᱫ ᱡᱟᱱᱟ᱾ ᱩᱱᱤ ᱞᱟᱹᱭ ᱠᱮᱜᱼᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱪᱟᱞᱟᱜ ᱞᱟᱹᱠᱛᱤᱭᱟ᱾ ᱢᱚᱦᱟᱨᱟᱱᱤ ᱨᱟᱡᱽ ᱪᱟᱵᱟᱭᱮᱱᱟ, ᱟᱵᱚᱣᱟᱜ ᱨᱟᱡᱽ ᱮᱦᱚᱵ ᱮᱱᱟ᱾ ᱢᱚᱦᱟᱨᱟᱱᱤ ᱨᱟᱡᱽ ᱴᱩᱸᱰᱤ ᱡᱟᱱᱟ, ᱟᱵᱚᱣᱟᱜ ᱨᱟᱡᱽ ᱮᱴᱮᱫ ᱡᱟᱱᱟ᱾ ସେଦିନ ଆମର ଯାଇଥିଲେ ଯେ ଖାଲି ପ୍ରତିମୂର୍ତ୍ତି କଲେ ହେବ ନାହିଁ। ବିର୍ସା ମୁଣ୍ଡା, ଶହୀଦ ବିର୍ସା ମୁଣ୍ଡା ଆମ ହୃଦୟରେ ବସୁଛନ୍ତି। ତାର ପ୍ରଚାର ପ୍ରସାର, ଲାଖବୋଧଙ୍କର ପ୍ରଚାର ପ୍ରସାର, ଆପଣଙ୍କର ସଂସ୍କୃତିର ପ୍ରଚାର ପ୍ରସାର, ସେଟା ହେବା ଦରକାର। ଆସିଥିଲେ ସୁଦୂର ଝାଡ଼ଖଣ୍ଡ, ବେଙ୍ଗଲ ଭାଇ ନେଇକି ଆସିଥିଲେ ସରନା ପାଇଁ। ମୁଁ ଭୁଲେ ନାହିଁ ଆଜ୍ଞା, ମାନନୀୟ ମୁଖ୍ୟମନ୍ତ୍ରୀ କହିଛି ସେ କାର୍ଯ୍ୟକ୍ରମ ବି କରାଯିବ। ᱪᱮᱫᱟᱜ ᱠᱷᱟᱹᱛᱤᱨ ᱟᱵᱚᱨᱮᱱ ᱵᱤᱨ ᱠᱚ, ᱵᱤᱨ ᱜᱟᱬᱟ ᱠᱚ, ᱡᱟᱦᱟᱸᱭ ᱠᱚ ᱟᱵᱚ ᱫᱤᱥᱚᱢ ᱯᱷᱩᱨᱜᱟᱹᱞ ᱞᱟᱹᱜᱤᱫ ᱩᱱᱟᱹᱜ ᱠᱚ ᱠᱚᱥᱴᱚ ᱞᱮᱜᱼᱟ, ᱤᱝᱨᱮᱡᱽ ᱵᱤᱨᱳᱫᱷ ᱛᱮᱠᱚ ᱥᱚᱝᱜᱷᱚᱨᱥᱚ ᱞᱮᱜᱼᱟ, ᱩᱱᱠᱩ ᱠᱚ ᱟᱵᱚ ᱟᱹᱫᱤᱢ ᱨᱤᱱ ᱪᱮᱫᱟᱜ ᱛᱮᱦᱮᱧ ᱱᱩᱱᱟᱹᱜ ᱱᱟᱦᱟᱪᱟᱨ ᱨᱮ? ᱡᱟᱦᱟᱸᱭ ᱪᱮ ᱵᱤᱨᱥᱟᱹ ᱢᱩᱱᱰᱟᱹ ᱟᱵᱚ ᱵᱷᱟᱨᱚᱛ ᱥᱟᱹᱫᱷᱤᱱ ᱞᱟᱹᱜᱤᱫ ᱟᱹᱰᱤ ᱡᱳᱨᱮ ᱠᱩᱨᱩᱢᱩᱴᱩ ᱞᱮᱜᱼᱟ, ᱩᱱᱤ ᱢᱩᱨᱛᱤ ᱵᱟᱝᱢᱟ ᱢᱩᱴᱷᱟᱹᱱ ᱛᱮᱦᱮᱧ ᱟᱵᱚ ᱠᱚ ᱥᱟᱢᱟᱝ ᱨᱮ ᱡᱤᱣᱤᱫ ᱛᱟᱦᱮᱱ ᱞᱟᱹᱜᱤᱫ, ᱵᱟᱝᱢᱟ ᱛᱤᱸᱜᱩ ᱛᱟᱦᱮᱱ ᱞᱟᱹᱜᱤᱫ ᱥᱚᱝᱜᱷᱚᱨᱥᱚᱭᱮᱫᱼᱟᱭ ᱱᱤᱛᱚᱜ᱾ ᱚᱱᱟ ᱟᱵᱚ ᱟᱹᱫᱤᱢ ᱠᱚ ᱥᱟᱱᱟᱢ ᱵᱚ ᱩᱭᱦᱟᱹᱨᱟᱵᱚ, ᱵᱷᱟᱵᱽᱱᱟᱭᱟᱵᱚ, ᱪᱮᱫ ᱪᱤᱠᱟ ᱟᱵᱚᱨᱮᱱ ᱵᱤᱨ ᱠᱚ ᱱᱚᱝᱠᱟ ᱱᱩᱱᱟᱹᱜ ᱱᱟᱦᱟᱪᱟᱨ ᱨᱮᱠᱚ ᱛᱟᱦᱮᱱ ᱠᱟᱱᱟ᱾ ᱛᱮᱦᱮᱧ ᱱᱚᱣᱟ ᱴᱷᱟᱶ ᱛᱮ ᱥᱚᱨᱠᱟᱨ ᱨᱮᱱ ᱟᱹᱰᱤᱜᱟᱱ ᱱᱮᱛᱟ ᱢᱚᱱᱛᱨᱤ ᱠᱚᱠᱚ ᱦᱤᱡᱩᱜ ᱠᱟᱱᱟ᱾ ᱩᱱᱠᱩ ᱠᱚ ᱦᱤᱡᱩᱜᱼᱟ, ᱱᱚᱰᱮ ᱠᱚ ᱨᱚᱲ ᱚᱰᱚᱠ ᱠᱟᱜᱼᱟ ᱢᱟᱨᱟᱝ ᱢᱟᱨᱟᱝ, ᱠᱤᱱᱛᱩ ᱚᱱᱟ ᱛᱟᱭᱚᱢ ᱫᱚ ᱟᱠᱚ ᱪᱩᱯᱤ ᱪᱟᱭᱞᱚᱢ ᱦᱚᱸ ᱵᱟᱢ ᱧᱟᱢᱟ᱾ ᱚᱱᱟᱜᱮ ᱟᱵᱚ ᱥᱟᱱᱟᱢ ᱟᱹᱫᱤᱢ ᱠᱚ ᱵᱟᱝᱢᱟ ᱟᱹᱫᱤᱵᱟᱹᱥᱤ ᱠᱚᱵᱚ ᱩᱭᱦᱟᱹᱨᱟ, ᱵᱷᱟᱵᱽᱱᱟᱭᱟᱵᱚ, ᱪᱮᱫ ᱪᱤᱠᱟ ᱟᱵᱚᱨᱮᱱ ᱜᱟᱬᱟ ᱠᱚᱠᱚ ᱱᱟᱦᱟᱪᱟᱨᱚᱜ ᱠᱟᱱᱟ᱾ ᱛᱮᱦᱮᱧ ᱱᱚᱣᱟ ᱠᱮᱱᱫᱩᱡᱤᱭᱟᱱ ᱨᱮᱱᱟᱝ ᱰᱷᱤᱯᱟᱥᱟᱦᱤ, ᱡᱟᱦᱟᱸ ᱨᱮ ᱵᱤᱨᱥᱟᱹ ᱢᱩᱱᱰᱟ ᱥᱴᱮᱪᱩ ᱢᱩᱴᱷᱟᱹᱱ ᱩᱰᱷᱟᱹᱣ ᱥᱟᱹᱜᱩᱱᱚᱜ ᱠᱟᱱᱟ, ᱚᱱᱟ ᱴᱷᱟᱶ ᱠᱷᱚᱱ ᱠᱮᱢᱨᱟᱢᱮᱱ ᱠᱨᱤᱥᱱᱚ ᱪᱚᱱᱫᱨᱚ ᱢᱩᱨᱢᱩ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾